ᱡᱟᱭᱨᱟᱢ ᱢᱟᱦᱟᱛᱚ ᱥᱟᱞᱟᱜ ᱮ ᱞᱟᱹᱲᱦᱟᱹᱭᱟ ᱢᱟᱱᱚᱛᱟᱱᱤ ᱥᱩᱱᱤᱛᱟ ᱴᱩᱰᱩ᱾ ᱦᱳᱭ ᱜᱟᱛᱮ ᱠᱚ, ᱥᱟᱹᱨᱤ ᱜᱮᱯᱮ ᱟᱸᱡᱚᱢ ᱠᱟᱜᱼᱟ ᱡᱮ ᱡᱟᱭᱨᱟᱢ ᱢᱟᱦᱟᱛᱚ ᱥᱟᱞᱟᱜ ᱮ ᱞᱟᱹᱲᱦᱟᱹᱭᱟ ᱢᱟᱱᱚᱛᱟᱱᱤ ᱥᱩᱱᱤᱛᱟ ᱴᱩᱰᱩ᱾ ᱞᱳᱠᱥᱚᱵᱷᱟ ᱪᱩᱱᱟᱣ ᱨᱮ, ᱮᱢᱯᱤ ᱪᱩᱱᱟᱣ ᱨᱮ ᱞᱟᱹᱲᱦᱟᱹᱭᱟ ᱢᱟᱱᱚᱛᱟᱱᱤ ᱥᱩᱱᱤᱛᱟ ᱴᱩᱰᱩ᱾ ᱯᱟᱞᱮ ᱟᱹᱰᱤ ᱜᱟᱱ ᱦᱚᱲ ᱯᱮ ᱟᱸᱡᱚᱢ ᱟᱠᱟᱫ ᱛᱟᱵᱚᱱᱟ ᱟᱨ ᱟᱹᱰᱤ ᱜᱟᱱ ᱫᱚ ᱵᱟᱯᱮ ᱟᱸᱡᱚᱢ ᱟᱠᱟᱫ ᱛᱟᱵᱚᱱᱟ᱾ ᱛᱚᱵᱮ ᱟᱹᱰᱤ ᱦᱟᱦᱟᱲᱟ ᱯᱮ ᱵᱩᱡᱷᱟᱹᱣᱮᱜᱼᱟ ᱡᱮ ᱢᱤᱫᱴᱮᱱ ᱥᱟᱱᱛᱟᱞ ᱟᱭᱳ ᱦᱚᱲ, ᱢᱤᱫᱴᱮᱱ ᱥᱟᱱᱛᱟᱞ ᱱᱮᱛᱨᱤ ᱥᱮ ᱞᱤᱰᱟᱨ ᱡᱟᱭᱨᱟᱢ ᱢᱟᱦᱟᱛᱚ ᱥᱟᱞᱟᱜ ᱮ ᱴᱟᱠᱠᱟᱨ ᱮ ᱦᱟᱛᱟᱣ ᱫᱟᱲᱮᱭᱟᱜ ᱠᱟᱱᱟ᱾ ᱛᱚᱵᱮ ᱜᱟᱛᱮ ᱠᱚ, ᱤᱧᱦᱚᱸ ᱞᱟᱦᱟ ᱛᱮᱫᱚ ᱵᱟᱹᱧ ᱵᱟᱲᱟᱭ ᱠᱟᱱ ᱛᱟᱦᱮᱱᱟ, ᱢᱮᱱᱠᱷᱟᱱ ᱤᱧ ᱛᱟᱭᱚᱢ ᱛᱮ ᱦᱳᱣᱟᱴᱥᱮᱯ ᱠᱚᱨᱮᱧ ᱧᱮᱞ ᱠᱮᱜᱼᱟ ᱥᱮ ᱥᱟᱶᱛᱮ ᱱᱤᱭᱩᱡᱽ ᱠᱚᱨᱮ ᱦᱚᱸᱧ ᱧᱮᱞ ᱠᱮᱜᱼᱟ᱾ ᱛᱚᱵᱮᱧ ᱵᱟᱲᱟᱭ ᱠᱮᱜᱼᱟ ᱵᱟᱝᱢᱟ ᱜᱤᱨᱤᱰᱤ ᱞᱳᱠᱥᱚᱵᱷᱟ ᱪᱷᱮᱛᱨᱚ, ᱡᱟᱦᱟᱸ ᱨᱮᱫᱚ ᱡᱟᱭᱨᱟᱢ ᱢᱟᱦᱟᱛᱚ, ᱡᱟᱦᱟᱸ ᱫᱚ ᱟᱵᱚ ᱵᱚᱱ ᱵᱟᱰᱟᱭ ᱜᱮᱭᱟ, ᱩᱱᱤ ᱤᱞᱮᱠᱥᱚᱱ ᱮ ᱞᱟᱹᱲᱦᱟᱹᱭ ᱠᱟᱱᱟ᱾ ᱟᱨ ᱚᱸᱰᱮ ᱠᱷᱚᱱ ᱜᱮ ᱦᱟᱸᱜ ᱡᱮᱮᱢᱮᱢ ᱠᱷᱚᱱ ᱦᱚᱸ ᱢᱮᱱᱟᱭᱟ ᱢᱚᱛᱷᱩᱨᱟ ᱯᱨᱚᱥᱟᱫᱽ ᱢᱟᱦᱟᱛᱚ, ᱥᱟᱶᱛᱮ ᱟᱡᱥᱩ ᱠᱷᱚᱱ ᱢᱮᱱᱟᱭᱟ ᱥᱤᱯᱤ ᱪᱳᱫᱷᱩᱨᱤ, ᱪᱚᱱᱫᱨᱚ ᱯᱨᱚᱠᱟᱥ ᱪᱳᱫᱷᱩᱨᱤ᱾ ᱛᱚ ᱱᱩᱠᱩ ᱥᱟᱶ ᱜᱮ ᱦᱟᱸᱜ ᱥᱩᱱᱤᱛᱟ ᱴᱩᱰᱩ ᱦᱚᱸᱭ ᱞᱟᱹᱲᱦᱟᱹᱭ ᱠᱟᱱᱟ᱾ ᱛᱚᱵᱮ ᱟᱹᱰᱤ ᱜᱟᱱ ᱦᱚᱲ ᱯᱮ ᱱᱚᱣᱟ ᱯᱮ ᱢᱮᱱ ᱛᱟᱵᱚᱱᱟ, ᱱᱚᱣᱟ ᱫᱚ ᱞᱟᱹᱭ ᱨᱮᱱᱟᱜ ᱪᱮᱫ ᱫᱚᱨᱠᱟᱨ? ᱢᱮᱱᱠᱷᱟᱱ ᱫᱚᱨᱠᱟᱨ ᱠᱟᱱᱟ ᱱᱚᱣᱟ᱾ ᱟᱨ ᱱᱚᱣᱟ ᱦᱚᱸ ᱟᱹᱰᱤ ᱜᱟᱱ ᱦᱚᱲ ᱯᱮ ᱢᱮᱱ ᱛᱟᱵᱚᱱᱟ ᱡᱮ ᱩᱱᱤ ᱥᱩᱱᱤᱛᱟ ᱴᱩᱰᱩ ᱫᱚ ᱞᱟᱹᱲᱦᱟᱹᱭ ᱨᱮᱱᱟᱜ ᱪᱮᱫ ᱫᱚᱨᱠᱟᱨ? ᱪᱮᱫᱟᱜ ᱥᱮ ᱢᱚᱡᱽ ᱢᱚᱡᱽ ᱱᱮᱛᱟ ᱢᱮᱱᱟᱜ ᱠᱚᱣᱟ, ᱡᱟᱭᱨᱟᱢ ᱢᱟᱦᱟᱛᱚ ᱢᱮᱱᱟᱭᱟ, ᱥᱟᱶᱛᱮ ᱥᱤᱯᱤ ᱪᱳᱫᱷᱩᱨᱤ ᱢᱮᱱᱟᱭᱟ, ᱢᱚᱛᱷᱩᱨᱟ ᱢᱟᱦᱟᱛᱚ ᱢᱮᱱᱟᱭᱟ᱾ ᱡᱮᱮᱢᱮᱢ ᱟᱵᱚ ᱵᱚᱱ ᱥᱟᱯᱳᱨᱴᱟᱭ ᱠᱟᱱ ᱠᱷᱟᱱ ᱢᱚᱛᱷᱩᱨᱟ ᱯᱨᱚᱥᱟᱫᱽ ᱵᱚᱱ ᱮᱢᱟᱭᱟ ᱵᱷᱳᱴ᱾ ᱚᱱᱠᱟᱜᱮ ᱡᱩᱫᱤ ᱟᱱᱫᱳᱞᱚᱱ ᱨᱮᱱᱟᱜ ᱵᱚᱱ ᱥᱟᱯᱳᱨᱴᱮᱫ ᱠᱷᱟᱡ ᱡᱟᱭᱨᱟᱢ ᱢᱟᱦᱟᱛᱚ ᱵᱚᱱ ᱮᱢᱟᱭᱟ᱾ ᱥᱩᱱᱤᱛᱟ ᱴᱩᱰᱩ ᱫᱚ ᱪᱮᱫᱟᱜ ᱵᱚᱱ ᱮᱢᱟᱭᱟ? ᱪᱮᱫ ᱠᱷᱟᱹᱛᱤᱨ ᱵᱚᱱ ᱮᱢᱟᱭᱟ? ᱪᱮᱫ ᱱᱩᱭᱟᱜ ᱫᱚ ᱢᱮᱱᱟᱜ ᱛᱟᱭᱟ? ᱱᱩᱭ ᱮᱢ ᱠᱟᱛᱮ ᱵᱮᱠᱟᱨ ᱜᱮᱭᱟ, ᱱᱚᱝᱠᱟᱱᱟᱜ ᱟᱯᱮ ᱯᱮ ᱦᱩᱫᱤᱥᱟ᱾ ᱛᱚᱵᱮ ᱫᱮᱞᱟ ᱱᱚᱣᱟ ᱟᱵᱚ ᱵᱚᱱ ᱵᱟᱰᱟᱭ ᱞᱮᱜᱮ ᱡᱮ ᱪᱮᱫᱟᱜ ᱱᱩᱭ ᱮᱢ ᱞᱟᱹᱠᱛᱤᱭᱟᱭ ᱠᱟᱱᱟ, ᱪᱮᱫ ᱮ ᱠᱟᱹᱢᱤ ᱟᱠᱟᱫᱼᱟ᱾ ᱛᱚ ᱟᱯᱮ ᱞᱟᱹᱭ ᱛᱩᱞᱩᱡ ᱟᱹᱰᱤ ᱨᱟᱹᱥᱠᱟᱹᱧ ᱵᱩᱡᱷᱟᱹᱣᱟ ᱡᱮ ᱥᱩᱱᱤᱛᱟ ᱴᱩᱰᱩ ᱡᱟᱦᱟᱸᱭ ᱠᱟᱱᱟᱭ, ᱱᱩᱭ ᱫᱚ ᱢᱟᱨᱟᱝ ᱵᱩᱨᱩ ᱟᱨ ᱟᱵᱚᱣᱟᱜ ᱞᱩᱜᱩ ᱵᱩᱨᱩ ᱥᱟᱶᱛᱮ ᱟᱵᱚᱣᱟᱜ ᱛᱤᱱᱟᱹᱜ ᱫᱷᱚᱨᱚᱢ ᱡᱟᱭᱜᱟ ᱢᱮᱱᱟᱜᱼᱟ, ᱚᱱᱟ ᱠᱚ ᱵᱟᱧᱪᱟᱣ ᱞᱟᱹᱜᱤᱫ ᱟᱹᱰᱤ ᱨᱤᱠᱤᱲ ᱢᱚᱱᱮᱛᱮ ᱪᱷᱩᱴᱟᱹᱣ ᱟᱠᱟᱱᱟ ᱟᱨ ᱡᱟᱣᱜᱮ ᱚᱸᱰᱮ ᱥᱮᱱ ᱠᱟᱛᱮ ᱚᱱᱟ ᱠᱚ ᱠᱟᱛᱷᱟᱭ ᱫᱚᱦᱚᱭ ᱛᱟᱦᱮᱱ᱾ ᱟᱨ ᱚᱱᱟ ᱥᱟᱶᱛᱮ ᱢᱤᱫᱴᱮᱱ ᱱᱚᱰᱮ ᱠᱟᱛᱷᱟ ᱢᱮᱱᱟᱜᱼᱟ ᱡᱮ ᱟᱵᱚ ᱥᱟᱱᱛᱟᱞ ᱟᱹᱫᱤᱵᱟᱹᱥᱤ ᱟᱨ ᱥᱟᱶᱛᱮ ᱮᱴᱟᱜ ᱟᱹᱫᱤᱵᱟᱹᱥᱤ ᱦᱚᱸ ᱟᱹᱰᱤᱜᱟᱱ ᱡᱟᱭᱜᱟ ᱨᱮ ᱟᱵᱚᱣᱟᱜ ᱡᱚᱱᱥᱚᱝᱠᱷᱟ ᱟᱹᱰᱤ ᱡᱟᱹᱥᱛᱤ ᱢᱮᱱᱟᱜᱼᱟ, ᱦᱚᱲ ᱞᱮᱠᱷᱟ ᱟᱹᱰᱤ ᱡᱟᱹᱥᱛᱤ ᱢᱮᱱᱟᱜᱼᱟ, ᱢᱮᱱᱠᱷᱟᱱ ᱮᱱᱛᱮ ᱨᱮᱦᱚᱸ ᱟᱵᱚ ᱚᱸᱰᱮ ᱠᱷᱚᱱ ᱵᱟᱠᱚ ᱛᱤᱸᱜᱩ ᱦᱚᱪᱚ ᱵᱚᱱ ᱛᱟᱦᱮᱱᱟ᱾ ᱟᱵᱚ ᱚᱸᱰᱮ ᱠᱷᱚᱱ ᱚᱠᱚᱭᱴᱟᱜ ᱯᱟᱨᱴᱤ ᱜᱮ ᱥᱤᱴ ᱵᱟᱠᱚ ᱮᱢᱟ ᱵᱚᱱ ᱛᱟᱦᱮᱱᱟ, ᱡᱟᱭᱜᱟ ᱵᱟᱠᱚ ᱮᱢᱟ ᱵᱚᱱ ᱛᱟᱦᱮᱱᱟ ᱛᱤᱸᱜᱩᱱ ᱞᱟᱹᱜᱤᱫ ᱛᱮ᱾ ᱡᱟᱦᱟᱸ ᱟᱵᱚ ᱞᱟᱹᱜᱤᱫ ᱨᱤᱡᱟᱨᱵᱷᱮᱥᱚᱱ ᱢᱮᱱᱟᱜᱼᱟ, ᱚᱸᱰᱮ ᱜᱮ ᱟᱵᱚ ᱵᱚᱱ ᱛᱤᱸᱜᱩ ᱫᱟᱲᱮᱭᱟᱜ ᱠᱟᱱᱟ᱾ ᱚᱱᱟ ᱪᱷᱟᱰᱟ ᱠᱟᱛᱮ ᱡᱟᱦᱟᱸ ᱨᱮ ᱨᱤᱡᱟᱨᱵᱷᱮᱥᱚᱱ ᱵᱟᱹᱱᱩᱜᱼᱟ, ᱚᱸᱰᱮ ᱫᱚ ᱟᱵᱚ ᱫᱚ ᱵᱟᱠᱚ ᱮᱢᱟ ᱵᱚᱱ ᱛᱟᱦᱮᱱᱟ᱾ ᱢᱮᱱ ᱛᱟᱦᱮᱱᱟᱠᱚ ᱡᱮ ᱟᱯᱮᱭᱟᱜ ᱡᱚᱱᱥᱚᱝᱠᱷᱟ ᱫᱚ ᱟᱹᱰᱤ ᱠᱚᱢ ᱜᱮᱭᱟ᱾ ᱢᱮᱱᱠᱷᱟᱱ ᱡᱟᱦᱟᱸ ᱠᱚ ᱧᱮᱞ ᱠᱮᱜᱼᱟ ᱠᱚ, ᱱᱤᱛᱚᱜ ᱯᱟᱱᱛᱮ ᱠᱮᱫ ᱛᱟᱵᱚᱱᱟᱠᱚ ᱟᱵᱚᱨᱮᱱ ᱱᱮᱛᱟ ᱠᱚ, ᱞᱤᱰᱟᱨᱥ ᱠᱚ, ᱚᱱᱟ ᱞᱮᱠᱟᱛᱮ ᱱᱚᱣᱟ ᱵᱟᱰᱟᱭᱮᱱᱟ ᱡᱮ ᱜᱤᱨᱤᱰᱤ ᱞᱳᱠᱥᱚᱵᱷᱟ ᱪᱷᱮᱛᱨᱚ ᱨᱮ ᱟᱵᱚ ᱟᱹᱰᱤ ᱡᱟᱹᱥᱛᱤ ᱢᱮᱱᱟᱜ ᱵᱚᱱᱟ᱾ ᱚᱱᱟ ᱥᱟᱶᱛᱮ ᱟᱨᱦᱚᱸ ᱮᱴᱟᱜ ᱞᱳᱠᱥᱚᱵᱷᱟ ᱪᱷᱮᱛᱨᱚ ᱨᱮᱦᱚᱸ, ᱜᱳᱰᱰᱟ ᱞᱳᱠᱥᱚᱵᱷᱟ ᱪᱷᱮᱛᱨᱚ ᱨᱮᱦᱚᱸ ᱟᱵᱚ ᱟᱹᱰᱤ ᱡᱟᱹᱥᱛᱤ ᱢᱮᱱᱟᱜ ᱵᱚᱱᱟ᱾ ᱟᱹᱰᱤᱜᱟᱱ ᱞᱳᱠᱥᱚᱵᱷᱟ ᱮᱨᱤᱭᱟ ᱢᱮᱱᱟᱜᱼᱟ ᱡᱟᱦᱟᱸ ᱨᱮ ᱟᱵᱚ ᱟᱹᱰᱤ ᱡᱟᱹᱥᱛᱤ ᱢᱮᱱᱟᱜ ᱵᱚᱱᱟ, ᱢᱮᱱᱠᱷᱟᱱ ᱟᱵᱚ ᱫᱚ ᱚᱸᱰᱮ ᱠᱷᱚᱱ ᱛᱤᱸᱜᱩ ᱨᱮᱱᱟᱜ ᱦᱚᱠ ᱵᱟᱠᱚ ᱮᱢᱟ ᱵᱚᱱ ᱠᱟᱱᱟ᱾ ᱛᱚ ᱱᱚᱝᱠᱟᱱ ᱥᱚᱢᱚᱭ ᱨᱮ ᱥᱩᱱᱤᱛᱟ ᱴᱩᱰᱩ ᱦᱚᱸ ᱟᱹᱰᱤ ᱠᱩᱨᱩᱢᱩᱴᱩ ᱞᱮᱫᱼᱟ ᱡᱮ ᱵᱟᱝᱢᱟ ᱩᱱᱤ ᱛᱤᱸᱜᱩ ᱨᱮᱱᱟᱜ ᱦᱚᱠ ᱠᱚ ᱮᱢᱟᱭ ᱢᱟ, ᱩᱱᱤ ᱦᱚᱸᱠᱚ ᱛᱤᱸᱜᱩ ᱦᱚᱪᱚᱣᱟᱭ ᱢᱟ, ᱢᱮᱱᱠᱷᱟᱱ ᱩᱱᱤ ᱪᱮᱛᱟᱱ ᱨᱮ ᱵᱟᱠᱚ ᱯᱟᱹᱛᱭᱟᱹᱣ ᱞᱮᱱᱟ᱾ ᱟᱨ ᱟᱯᱮ ᱞᱟᱹᱭ ᱛᱩᱞᱩᱡ ᱟᱹᱰᱤ ᱨᱟᱹᱥᱠᱟᱹᱧ ᱵᱩᱡᱷᱟᱹᱣᱟ ᱡᱮ ᱥᱩᱱᱤᱛᱟ ᱴᱩᱰᱩ ᱫᱚ ᱢᱤᱫᱴᱮᱱ ᱣᱟᱹᱠᱤᱞ ᱦᱚᱸ ᱠᱟᱱᱟᱭ ᱟᱨ ᱟᱹᱰᱤ ᱨᱚᱲ ᱛᱮᱦᱚᱸ ᱜᱟᱹᱠᱷᱩᱲ ᱜᱮ ᱢᱮᱱᱟᱭᱟ᱾ ᱨᱟᱜᱟᱢ, ᱮᱴᱟᱜ ᱫᱤᱠᱩ ᱨᱮᱱ ᱟᱭᱳ ᱴᱷᱮᱱ, ᱛᱚ ᱩᱱᱤ ᱫᱚ ᱞᱟᱦᱟ ᱛᱮᱫᱚ ᱪᱤᱠᱟᱹᱭ ᱮᱢᱟᱢᱟ? ᱩᱱᱤ ᱨᱮᱱ ᱟᱡ ᱨᱮᱱ ᱜᱤᱫᱽᱨᱟᱹ ᱫᱚᱢᱮ ᱦᱮᱱᱟᱜ ᱠᱚ ᱛᱟᱭᱟ, ᱛᱚ ᱩᱱᱠᱩ ᱞᱟᱦᱟᱛᱮ ᱮᱢᱟ ᱠᱚᱣᱟᱭ᱾ ᱛᱚ ᱚᱱᱟᱜᱮ ᱵᱚᱭᱦᱟ ᱢᱤᱥᱤ, ᱟᱯᱮ ᱠᱚᱴᱷᱮᱱ ᱱᱚᱣᱟ ᱜᱤᱧ ᱢᱮᱱᱟ ᱡᱮ ᱟᱯᱱᱟᱨ ᱟᱭᱳ ᱟᱨ ᱟᱯᱱᱟᱨ ᱵᱟᱵᱟ ᱵᱚᱱ ᱩᱨᱩᱢᱮ ᱢᱟ᱾ ᱚᱠᱚᱭ ᱠᱟᱱ ᱛᱟᱵᱚᱱᱟᱭ ᱟᱵᱚᱨᱮᱱ ᱡᱟᱦᱮᱨ ᱟᱭᱳ, ᱚᱠᱚᱭ ᱠᱟᱱ ᱛᱟᱵᱚᱱᱟᱭ ᱟᱵᱚᱨᱮᱱ ᱢᱟᱨᱟᱝ ᱵᱩᱨᱩ, ᱩᱱᱠᱤᱱ ᱜᱮ ᱟᱵᱚᱨᱮᱱ ᱪᱟᱸᱫᱚ ᱵᱚᱸᱜᱟ ᱥᱟᱱᱟᱢᱤᱡ ᱠᱟᱱ ᱛᱟᱵᱚᱱᱟᱭ᱾ ᱛᱚ ᱩᱱᱠᱤᱱᱟᱜ ᱜᱮ ᱫᱮᱵᱟ ᱥᱮᱵᱟ ᱨᱮᱵᱚᱱ ᱞᱟᱦᱟᱭ ᱢᱟ, ᱫᱤᱥᱚᱢ ᱫᱤᱥᱚᱢ ᱵᱚᱱ ᱞᱟᱦᱟᱭ ᱢᱟ᱾ ᱚᱱᱟᱜᱮ ᱟᱜᱟᱨ ᱱᱩᱠᱤᱱ ᱴᱷᱮᱱ ᱢᱟᱱᱮ ᱟᱯᱮ ᱯᱮ ᱟᱥᱟᱭᱟ ᱥᱮ, ᱛᱚ ᱢᱮᱱ ᱤᱫᱤ ᱟᱹᱞᱤᱧᱟᱜ ᱢᱟᱱᱮ ᱜᱮᱨᱮᱱᱴᱤ ᱢᱮᱱᱟᱜᱼᱟ ᱡᱮ ᱦᱟᱹᱱᱤ ᱟᱯᱮ ᱫᱤᱠᱩ ᱨᱮᱱ ᱡᱟᱦᱟᱸᱭ ᱟᱭᱳ ᱛᱟᱦᱮᱱᱟ, ᱩᱱᱤ ᱴᱷᱮᱱ ᱛᱤᱱᱟᱹᱜ ᱫᱤᱱ ᱠᱷᱚᱱ ᱯᱮ ᱟᱥᱟ ᱤᱭᱟᱹ ᱠᱮᱫᱟ, ᱫᱮᱵᱟ ᱥᱮᱵᱟ ᱠᱮᱫᱟ, ᱩᱱᱤ ᱩᱱᱟᱹᱜ ᱵᱟᱭ ᱮᱢ ᱠᱟᱜ ᱯᱮᱭᱟ᱾ ᱱᱩᱭ ᱟᱜᱮ ᱛᱷᱚᱲᱟ ᱜᱟᱱ ᱜᱮᱯᱮ ᱥᱮᱵᱟᱭᱟ ᱥᱮ, ᱛᱚ ᱱᱩᱭ ᱦᱟᱸᱜ ᱟᱯᱮ ᱛᱩᱨᱛᱤ ᱜᱮ ᱡᱟᱦᱟᱱᱟᱜ ᱜᱮ ᱮᱢᱟ ᱯᱮᱭᱟ, ᱡᱟᱦᱟᱱᱟᱜ ᱜᱮ ᱟᱯᱮ ᱫᱩᱠ ᱛᱟᱠᱞᱤᱯ ᱢᱮᱱᱟᱜ ᱛᱟᱯᱮᱭᱟ, ᱚᱱᱟ ᱥᱟᱺᱜᱤᱧ ᱛᱟᱯᱮᱭᱟ᱾ ᱟᱨ ᱱᱚᱰᱮ ᱠᱷᱚᱱ ᱡᱟᱛᱱᱟ ᱜᱮ ᱦᱮᱡ ᱟᱠᱟᱱᱟ ᱯᱮ, ᱤᱧᱟᱹᱜ ᱠᱟᱛᱷᱟ ᱯᱮ ᱟᱸᱡᱚᱢ ᱮᱫᱟ, ᱛᱚ ᱱᱚᱣᱟ ᱜᱤᱧ ᱢᱮᱱᱟ ᱡᱮ ᱱᱚᱝᱠᱟ ᱜᱮ ᱟᱵᱚ ᱫᱤᱥᱚᱢ ᱫᱤᱥᱚᱢ ᱨᱮ ᱱᱚᱣᱟ ᱯᱨᱚᱪᱟᱨᱚᱜ ᱢᱟ ᱡᱮ ᱟᱵᱚᱨᱮᱱ ᱟᱭᱳ ᱫᱚ ᱟᱨ ᱱᱚᱝᱠᱟᱱ ᱦᱚᱲ ᱡᱩᱫᱤ ᱡᱟᱦᱟᱱ ᱯᱟᱨᱴᱤ ᱠᱷᱚᱱ ᱴᱤᱠᱤᱴ ᱵᱟᱭ ᱧᱟᱢᱟ, ᱛᱚᱵᱮ ᱢᱤᱫᱴᱮᱱ ᱟᱹᱰᱤ ᱢᱟᱨᱟᱝ ᱚᱯᱚᱢᱟᱱ ᱨᱮᱱᱟᱜ ᱠᱟᱛᱷᱟ ᱠᱟᱱᱟ ᱟᱵᱚ ᱟᱹᱫᱤᱵᱟᱹᱥᱤ ᱞᱟᱹᱜᱤᱫ, ᱡᱮ ᱟᱵᱚ ᱟᱹᱫᱤᱵᱟᱹᱥᱤ ᱫᱚ ᱠᱷᱟᱹᱞᱤ ᱵᱷᱳᱴ ᱵᱮᱝᱠ ᱵᱚᱱ ᱵᱮᱱᱟᱣ ᱟᱠᱟᱱᱟ᱾ ᱟᱹᱰᱤ ᱟᱭᱢᱟ ᱦᱚᱲ ᱯᱮ ᱢᱮᱱᱟ ᱡᱮ ᱵᱟᱝᱟ, ᱦᱮᱢᱚᱱᱛ ᱥᱚᱨᱮᱱᱮ ᱡᱤᱛᱟᱹᱜ ᱠᱟᱱᱟ, ᱥᱤᱵᱩ ᱥᱚᱨᱮᱱᱮ ᱡᱤᱛᱟᱹᱜ ᱠᱟᱱ ᱛᱟᱦᱮᱱᱟ, ᱵᱤᱡᱚᱭ ᱦᱟᱸᱥᱫᱟᱭ ᱡᱤᱛᱟᱹᱜ ᱠᱟᱱᱟ, ᱥᱮ ᱟᱨᱦᱚᱸ ᱮᱴᱟᱜ ᱮᱴᱟᱜ ᱴᱷᱮᱡ ᱟᱹᱫᱤᱵᱟᱹᱥᱤ ᱠᱚ ᱡᱤᱛᱟᱹᱜ ᱠᱟᱱ ᱜᱮᱭᱟ, ᱢᱮᱱᱠᱷᱟᱱ ᱩᱱᱠᱩ ᱠᱚ ᱡᱤᱛᱟᱹᱜ ᱠᱟᱱᱟ ᱛᱚ ᱨᱤᱡᱟᱨᱵᱷ ᱥᱤᱴ ᱠᱷᱚᱡ᱾ ᱡᱟᱦᱟᱸ ᱨᱮᱫᱚ ᱫᱤᱠᱩ ᱫᱚ ᱵᱟᱠᱚ ᱛᱤᱸᱜᱩ ᱫᱟᱲᱮᱭᱟᱜ ᱠᱟᱱᱟ᱾ ᱡᱩᱫᱤ ᱚᱸᱰᱮ ᱡᱩᱫᱤ ᱨᱤᱡᱟᱨᱵᱷ ᱵᱟᱝ ᱛᱟᱦᱮᱸ ᱠᱚᱜᱼᱟ, ᱛᱚᱵᱮ ᱦᱩᱭ ᱫᱟᱲᱮᱭᱟᱜᱼᱟ ᱚᱸᱰᱮ ᱠᱷᱚᱱ ᱟᱵᱚ ᱛᱤᱸᱜᱩ ᱵᱟᱵᱚᱱ ᱧᱟᱢ ᱠᱮᱭᱟ ᱟᱨ ᱟᱵᱚ ᱫᱚ ᱮᱢᱯᱤ ᱥᱮ ᱮᱢᱮᱞᱮ ᱪᱮᱫ ᱜᱮ ᱵᱟᱵᱚᱱ ᱵᱮᱱᱟᱣ ᱠᱚᱜᱼᱟ᱾ ᱛᱚ ᱚᱱᱟ ᱤᱭᱟᱹᱛᱮ ᱱᱤᱛ ᱫᱚᱨᱠᱟᱨᱚᱜ ᱵᱚᱱ ᱠᱟᱱᱟ ᱟᱵᱚ, ᱡᱮ ᱟᱵᱚ ᱡᱮᱱᱟᱨᱮᱞ ᱥᱤᱴ ᱠᱷᱚᱱ ᱵᱚᱱ ᱠᱩᱨᱩᱢᱩᱴᱩᱭ ᱢᱟ ᱡᱤᱛᱠᱟᱹᱨᱚᱜ ᱞᱟᱹᱜᱤᱫ, ᱟᱨ ᱟᱵᱚ ᱵᱚᱱ ᱡᱩᱢᱤᱫᱚᱜ ᱢᱟ, ᱟᱵᱚᱨᱮᱱ ᱠᱮᱱᱰᱤᱰᱮᱴ ᱟᱵᱚ ᱚᱸᱰᱮ ᱵᱚᱱ ᱡᱤᱛᱟᱹᱣ ᱠᱚᱢᱟ, ᱟᱵᱚᱣᱟᱜ ᱯᱨᱮᱡᱮᱱᱴᱮᱥᱚᱱ ᱚᱸᱰᱮ ᱵᱚᱱ ᱫᱮᱠᱷᱟᱣ ᱢᱟ ᱡᱮ ᱟᱞᱮ ᱦᱚᱸ ᱢᱮᱱᱟᱜ ᱞᱮᱭᱟ ᱟᱹᱰᱤ ᱡᱟᱹᱥᱛᱤ, ᱟᱞᱮ ᱨᱮᱱ ᱦᱚᱸ ᱯᱨᱚᱛᱤᱱᱤᱫᱷᱤᱛᱛᱚ ᱮᱢᱟᱭ ᱯᱮ, ᱟᱞᱮ ᱦᱚᱸ ᱡᱟᱦᱟᱸ ᱛᱤᱥ ᱠᱚᱨᱮ ᱫᱚ ᱛᱤᱸᱜᱩ ᱞᱟᱹᱜᱤᱫ ᱟᱲᱟᱜ ᱟᱞᱮ ᱯᱮ᱾ ᱛᱚ ᱚᱱᱟ ᱤᱭᱟᱹᱛᱮ ᱱᱤᱛᱚᱜ ᱡᱟᱹᱨᱩᱲ ᱠᱟᱱᱟ ᱡᱮ ᱟᱵᱚ ᱡᱟᱦᱟᱸ ᱡᱮᱱᱟᱨᱮᱞ ᱥᱤᱴ ᱠᱷᱚᱱ ᱛᱤᱸᱜᱩ ᱠᱟᱛᱮ ᱟᱵᱚ ᱵᱚᱱ ᱩᱫᱩᱜ ᱟᱠᱚ ᱢᱟ ᱡᱮ ᱟᱞᱮ ᱨᱮᱱ ᱦᱚᱸ ᱟᱹᱰᱤ ᱡᱟᱹᱥᱛᱤ ᱢᱮᱱᱟᱜ ᱞᱮᱭᱟ ᱟᱨ ᱟᱞᱮ ᱦᱚᱸ ᱮᱢᱯᱤ ᱮᱢᱮᱞᱮ ᱞᱮ ᱵᱮᱱᱟᱣ ᱫᱟᱲᱮᱭᱟᱜᱼᱟ ᱡᱮᱱᱟᱨᱮᱞ ᱥᱤᱴ ᱠᱷᱚᱱ ᱦᱚᱸ᱾ ᱪᱮᱫᱟᱜ ᱥᱮ ᱟᱹᱰᱤᱜᱟᱱ ᱦᱚᱲ ᱯᱟᱞᱮ ᱵᱟᱯᱮ ᱟᱸᱡᱚᱢ ᱟᱠᱟᱫ ᱛᱟᱵᱚᱱᱟ ᱡᱮ ᱱᱤᱛ ᱱᱟᱣᱟ ᱥᱤᱢᱟᱝᱠᱟᱱ ᱦᱟᱸᱜ ᱦᱩᱭᱩᱜᱼᱟ, ᱱᱟᱣᱟ ᱛᱮ ᱦᱟᱸᱜ ᱵᱤᱫᱷᱟᱱ ᱥᱚᱵᱷᱟ ᱪᱷᱮᱛᱨᱚ ᱥᱮ ᱞᱳᱠ ᱥᱚᱵᱷᱟ ᱪᱷᱮᱛᱨᱚ ᱦᱟᱸᱜ ᱠᱚ ᱦᱟᱹᱴᱤᱧᱟᱠᱚ ᱦᱟᱸᱜ᱾ ᱱᱤᱛ ᱞᱳᱠ ᱥᱚᱵᱷᱟ ᱫᱚ ᱵᱟᱲᱦᱟᱜᱼᱟ ᱥᱮ ᱵᱟᱝ ᱵᱟᱲᱦᱟᱜᱼᱟ, ᱡᱟᱹᱥᱛᱤ ᱜᱮᱠᱚ ᱥᱚᱵ, ᱢᱮᱱᱠᱷᱟᱱ ᱵᱤᱫᱷᱟᱱ ᱥᱚᱵᱷᱟ ᱫᱚᱠᱚ ᱵᱟᱹᱲᱛᱤᱭᱟ᱾ ᱟᱨ ᱚᱱᱠᱟ ᱞᱮᱠᱷᱟᱱ ᱠᱚ ᱟᱹᱰᱤᱜᱟᱱ ᱱᱚᱝᱠᱟ ᱞᱳᱠ ᱥᱚᱵᱷᱟ ᱥᱤᱴ ᱢᱮᱱᱟᱜᱼᱟ ᱡᱟᱦᱟᱸ ᱫᱚ ᱦᱟᱸᱜ ᱡᱮᱱᱟᱨᱮᱞ ᱛᱮ ᱪᱟᱞᱟᱜᱼᱟ᱾ ᱨᱟᱡᱽᱢᱟᱦᱟᱞ ᱞᱳᱠ ᱥᱚᱵᱷᱟ ᱥᱤᱴ ᱨᱮᱦᱚᱸ ᱡᱮᱱᱟᱨᱮᱞ ᱛᱮ ᱪᱟᱞᱟᱜᱼᱟ᱾ ᱚᱱᱠᱟᱜᱮ ᱟᱨᱦᱚᱸ ᱟᱹᱰᱤᱜᱟᱱ ᱞᱳᱠ ᱥᱚᱵᱷᱟ ᱥᱤᱴ ᱠᱚ ᱢᱮᱱᱫᱟ, ᱟᱹᱰᱤᱜᱟᱱ ᱞᱳᱠ ᱥᱚᱵᱷᱟ ᱪᱷᱮᱛᱨᱚ ᱦᱟᱸᱜ ᱡᱮᱱᱟᱨᱮᱞ ᱛᱮ ᱪᱟᱞᱟᱜᱼᱟ᱾ ᱟᱨ ᱡᱮᱱᱟᱨᱮᱞ ᱛᱮ ᱪᱟᱞᱟᱣ ᱞᱮᱱᱠᱷᱟᱱ ᱩᱱ ᱜᱷᱟᱹᱲᱤᱡ ᱟᱵᱚ ᱫᱚ ᱦᱟᱸᱜ ᱚᱸᱰᱮ ᱠᱷᱚᱱ ᱛᱤᱸᱜᱩ ᱵᱟᱵᱚᱱ ᱧᱟᱢᱟ᱾ ᱛᱚ ᱚᱱᱟ ᱤᱭᱟᱹᱛᱮ ᱚᱱᱟ ᱠᱷᱚᱱ ᱞᱟᱦᱟ ᱨᱮᱜᱮ ᱟᱵᱚ ᱱᱚᱣᱟ ᱩᱫᱩᱜ ᱦᱩᱭᱩᱜ ᱛᱟᱵᱚᱱᱟ ᱡᱮ ᱟᱞᱮ ᱦᱚᱸ ᱠᱮᱴᱮᱡ ᱵᱷᱟᱵᱽ ᱛᱮᱞᱮ ᱛᱤᱸᱜᱩ ᱫᱟᱲᱮᱭᱟᱜᱼᱟ ᱡᱮᱱᱟᱨᱮᱞ ᱥᱤᱴ ᱨᱮᱦᱚᱸ, ᱡᱮᱱᱟᱨᱮᱞ ᱥᱤᱴ ᱠᱷᱚᱱ ᱦᱚᱸ ᱟᱞᱮ ᱞᱮ ᱡᱤᱛᱟᱹᱣ ᱫᱟᱲᱮᱭᱟᱜᱼᱟ ᱥᱮ ᱟᱞᱮ ᱨᱮᱱ ᱠᱮᱱᱰᱤᱰᱮᱴ ᱟᱞᱮ ᱞᱮ ᱥᱟᱯᱳᱨᱴ ᱫᱟᱲᱮᱭᱟᱭᱟ, ᱡᱤᱛᱟᱹᱣ ᱦᱚᱪᱚ ᱫᱟᱲᱮᱭᱟᱭᱟᱞᱮ᱾ ᱛᱚ ᱱᱚᱣᱟ ᱤᱭᱟᱹᱛᱮ ᱤᱧ ᱫᱚᱧ ᱢᱮᱱ ᱛᱟᱵᱚᱱᱟ ᱡᱮ ᱡᱟᱦᱟᱸᱭ ᱥᱩᱱᱤᱛᱟ ᱴᱩᱰᱩ, ᱩᱱᱤ ᱱᱤᱛ ᱟᱡ ᱦᱤᱢᱢᱚᱛ ᱟᱠᱟᱫ ᱛᱟᱵᱚᱱᱟ, ᱛᱤᱸᱜᱩ ᱟᱠᱟᱱᱟ ᱡᱮᱱᱟᱨᱮᱞ ᱥᱤᱴ ᱠᱷᱚᱱ, ᱩᱱᱤ ᱱᱤᱦᱟᱹᱛ ᱵᱚᱱ ᱥᱟᱯᱳᱨᱴ ᱟᱭ ᱢᱟ᱾ ᱩᱱᱤ ᱵᱚᱱ ᱥᱟᱯᱳᱨᱴ ᱟᱭ ᱠᱷᱟᱱ ᱟᱵᱚᱣᱟᱜ ᱢᱤᱫᱴᱮᱱ ᱡᱟᱭᱜᱟ ᱵᱮᱱᱟᱜᱼᱟ, ᱢᱤᱫᱴᱮᱱ ᱯᱚᱡᱤᱥᱚᱱ ᱵᱮᱱᱟᱜ ᱛᱟᱵᱚᱱᱟ᱾ ᱱᱩᱠᱩ ᱫᱤᱠᱩ ᱦᱚᱯᱚᱱ ᱴᱷᱮᱱ ᱟᱵᱚᱣᱟᱜ ᱥᱴᱮᱴᱟᱥ ᱵᱮᱱᱟᱜ ᱛᱟᱵᱚᱱᱟ, ᱢᱮᱱᱠᱚ ᱵᱟᱝᱟ, ᱱᱩᱠᱩ ᱦᱚᱸ ᱯᱟᱨᱴᱤ ᱠᱷᱚᱱ ᱴᱤᱠᱤᱴ ᱮᱢ ᱦᱩᱭᱩᱜᱼᱟ, ᱪᱮᱫᱟᱜ ᱥᱮ ᱱᱩᱠᱩ ᱨᱮᱱ ᱦᱚᱲ ᱦᱚᱸ ᱟᱹᱰᱤ ᱡᱟᱹᱥᱛᱤ ᱢᱮᱱᱟᱜ ᱠᱚᱣᱟ᱾ ᱚᱱᱟ ᱤᱭᱟᱹᱛᱮ ᱤᱧ ᱢᱮᱱᱟ ᱡᱮ ᱥᱩᱱᱤᱛᱟ ᱴᱩᱰᱩ ᱮᱠᱫᱚᱢ ᱯᱩᱨᱟᱹ ᱡᱳᱨ ᱞᱟᱜᱟᱣ ᱠᱟᱛᱮ ᱵᱚᱱ ᱜᱚᱲᱚᱣᱟᱭ ᱢᱟ᱾ ᱡᱚᱛᱚ ᱦᱚᱲ ᱜᱮ ᱱᱚᱣᱟ ᱫᱚ ᱵᱟᱵᱚᱱ ᱦᱩᱫᱤᱥ ᱢᱟ ᱡᱮ ᱱᱩᱭ ᱫᱚ ᱮᱱᱠᱟᱭ ᱛᱤᱸᱜᱩ ᱟᱠᱟᱱᱟ, ᱮᱱᱠᱟ ᱫᱚ ᱵᱟᱝ᱾ ᱱᱩᱭ ᱫᱚ ᱡᱤᱛᱠᱟᱹᱨᱚᱜ ᱞᱟᱹᱜᱤᱫ ᱮ ᱛᱤᱸᱜᱩ ᱟᱠᱟᱱᱟ ᱟᱨ ᱵᱚᱱ ᱡᱤᱛᱠᱟᱹᱨᱮ ᱢᱟ᱾ ᱟᱨ ᱱᱩᱭᱮ ᱡᱤᱛᱠᱟᱹᱨ ᱞᱮᱱᱠᱷᱟᱱ ᱟᱵᱚ ᱛᱟᱭᱚᱢ ᱫᱤᱱ ᱟᱞᱜᱟ ᱵᱚᱱ ᱧᱟᱢᱟ᱾ ᱱᱤᱛ ᱱᱚᱣᱟ ᱵᱚᱱ ᱦᱩᱫᱤᱥ ᱫᱟᱲᱮᱭᱟᱜᱼᱟ ᱯᱟᱞᱮ ᱡᱟᱦᱟᱸᱭ ᱠᱚᱫᱚ ᱡᱮ ᱩᱱᱤᱧ ᱡᱤᱛᱠᱟᱹᱨᱮᱭᱟ, ᱪᱮᱫ ᱤᱧ ᱧᱟᱢᱟ? ᱩᱱᱤᱢ ᱡᱤᱛᱠᱟᱹᱨ ᱞᱟᱭ ᱠᱷᱟᱱ ᱟᱢ ᱦᱚᱸ ᱟᱜᱟᱢ ᱫᱤᱱ ᱨᱮ ᱛᱤᱸᱜᱩᱜ ᱨᱮᱱᱟᱜ ᱟᱞᱜᱟ ᱦᱩᱭᱩᱜ ᱛᱟᱢᱟ᱾ ᱪᱮᱫᱟᱜ ᱥᱮ ᱯᱟᱨᱴᱤ ᱪᱮᱛᱟᱱ ᱨᱮ ᱯᱨᱮᱥᱟᱨ ᱵᱟᱲᱦᱟᱜᱼᱟ ᱟᱨ ᱟᱵᱚ ᱟᱹᱫᱤᱵᱟᱹᱥᱤ ᱦᱚᱸ ᱡᱮᱱᱟᱨᱮᱞ ᱥᱤᱴ ᱠᱚᱨᱮ ᱦᱚᱸ ᱡᱟᱭᱜᱟ ᱠᱚ ᱮᱢ ᱫᱟᱲᱮᱭᱟᱵᱚᱱᱟ᱾ ᱛᱚᱵᱮ ᱴᱷᱤᱠ ᱜᱮᱭᱟ, ᱱᱤᱭᱟᱹ ᱜᱮ ᱢᱮᱱ ᱨᱮᱱᱟᱜ ᱛᱟᱦᱮᱸ ᱠᱟᱱᱟ ᱡᱮ ᱥᱩᱱᱤᱛᱟ ᱴᱩᱰᱩ ᱡᱟᱭᱨᱟᱢ ᱢᱟᱦᱟᱛᱚ ᱥᱟᱞᱟᱜ ᱴᱟᱠᱠᱟᱨ ᱦᱟᱛᱟᱣ ᱞᱟᱹᱜᱤᱫ ᱚᱸᱰᱮ ᱛᱤᱸᱜᱩ ᱟᱠᱟᱱᱟ, ᱛᱤᱸᱜᱩ ᱠᱮᱴᱮᱡ ᱟᱠᱟᱱᱟ᱾ ᱢᱚᱛᱷᱩᱨᱟ ᱯᱨᱚᱥᱟᱫᱽ ᱢᱟᱦᱟᱛᱚ ᱥᱟᱞᱟᱜ ᱴᱟᱠᱠᱟᱨ ᱦᱟᱛᱟᱣ ᱞᱟᱹᱜᱤᱫ ᱚᱸᱰᱮ ᱛᱤᱸᱜᱩ ᱠᱮᱴᱮᱡ ᱟᱠᱟᱱᱟ᱾ ᱛᱚ ᱩᱱᱤ ᱵᱚᱱ ᱜᱚᱲᱚᱣᱟᱭ ᱢᱟ ᱟᱨ ᱜᱚᱲᱚ ᱠᱟᱛᱮ ᱡᱤᱛᱠᱟᱹᱨᱚᱜ ᱫᱷᱟᱹᱵᱤᱡ ᱩᱱᱤ ᱥᱟᱶ ᱵᱚᱱ ᱛᱟᱦᱮᱱ ᱢᱟ᱾ ᱛᱚᱵᱮ ᱴᱷᱤᱠ ᱜᱮᱭᱟ, ᱢᱟ ᱢᱩᱪᱟᱹᱫ ᱡᱚᱦᱟᱨ᱾